ᱥᱟᱱᱟᱢ ᱠᱚ ᱡᱚᱦᱟᱨ, ᱤᱧ ᱜᱮ ᱪᱚᱱᱫᱚᱱ ᱴᱩᱰᱩ ᱟᱨ ᱟᱯᱮ ᱯᱮ ᱧᱮᱞᱮᱫ ᱠᱟᱱ ᱪᱚᱱᱫᱚᱱ ᱠᱟᱹᱴᱤᱡ ᱵᱟᱹᱵᱩ ᱤᱭᱩᱴᱩᱵᱽ ᱪᱮᱱᱮᱞ᱾ ᱵᱚᱭᱦᱟ ᱠᱚ, ᱛᱷᱚᱲᱟ ᱫᱤᱱ ᱞᱟᱦᱟ ᱨᱮᱯᱮ ᱧᱮᱞᱮᱫ ᱠᱟᱱ ᱛᱟᱦᱮᱱᱚᱜᱼᱟ ᱯᱨᱚᱯᱷᱮᱥᱚᱨ ᱨᱚᱡᱽᱱᱤ ᱢᱩᱨᱢᱩ ᱢᱮᱰᱟᱢ ᱵᱟᱨᱮᱛᱮ ᱛᱷᱚᱲᱟ ᱜᱟᱱ ᱠᱚᱱᱴᱨᱳᱵᱷᱟᱨᱥᱤ ᱨᱟᱠᱟᱵ ᱞᱮᱱᱟ, ᱥᱮ ᱱᱤᱛ ᱦᱟᱹᱵᱤᱡ ᱦᱚᱸ ᱪᱟᱞᱟᱜ ᱠᱟᱱ ᱜᱮᱭᱟ ᱚᱱᱟ ᱠᱚᱱᱴᱨᱳᱵᱷᱟᱨᱥᱤ᱾ ᱚᱱᱟ ᱠᱚᱱᱴᱨᱳᱵᱷᱟᱨᱥᱤ ᱥᱟᱶ ᱥᱟᱶᱛᱮ ᱛᱤᱱᱟᱹᱜ ᱜᱟᱱ ᱠᱚᱱᱴᱨᱳᱵᱷᱟᱨᱥᱤ ᱨᱟᱠᱟᱵ ᱪᱟᱞᱟᱣ ᱮᱱᱟ, ᱚᱱᱟ ᱤᱧ ᱧᱮᱞ ᱦᱚᱪᱚᱭᱮᱫ ᱵᱚᱱᱟ᱾ ᱛᱚᱵᱮ ᱵᱚᱭᱦᱟ ᱠᱚ, ᱱᱚᱜᱼᱚᱭ ᱤᱧ ᱧᱮᱞ ᱦᱚᱪᱚᱭᱮᱫ ᱵᱚᱱᱟ ᱮᱦᱚᱵ ᱠᱷᱚᱱ ᱢᱩᱪᱟᱹᱫ ᱦᱟᱹᱵᱤᱡ ᱱᱚᱣᱟ, ᱟᱨ ᱱᱚᱣᱟ ᱵᱷᱤᱰᱤᱭᱳ ᱯᱮ ᱧᱮᱞᱟ, ᱛᱚᱵᱮ ᱟᱹᱱᱤᱡ ᱯᱮ ᱵᱩᱡᱷᱟᱹᱣ ᱫᱟᱲᱮᱭᱟᱜᱼᱟ᱾ ᱧᱩᱛᱩᱢ ᱡᱟᱦᱟᱸ ᱛᱤᱱᱟᱹᱜ ᱱᱟᱯᱟᱭᱟ, ᱯᱟᱞᱮᱱ ᱠᱟᱹᱢᱤ ᱦᱚᱨᱟ ᱫᱚ ᱚᱱᱠᱟ ᱵᱟᱝᱟ᱾ ᱥᱟᱱᱛᱟᱞ ᱯᱟᱨᱜᱟᱱᱟ ᱨᱮ ᱛᱟᱭᱚᱢ ᱟᱠᱟᱱ ᱥᱚᱦᱨᱟᱭ ᱯᱟᱨᱟᱵᱽ ᱱᱤᱛ ᱡᱟᱱᱩᱣᱟᱨᱤ ᱨᱮᱠᱚ ᱥᱚᱦᱨᱟᱭᱚᱜ ᱠᱟᱱᱟ᱾ ᱢᱮᱱᱠᱷᱟᱱ ᱫᱤᱥᱚᱢ ᱜᱚᱴᱟ ᱜᱮ ᱥᱚᱦᱨᱟᱭ ᱫᱚ ᱥᱚᱦᱨᱟᱭ ᱵᱚᱸᱜᱟ ᱨᱮᱠᱚ ᱥᱚᱦᱨᱟᱭᱚᱜᱼᱟ᱾ ᱦᱮᱸ ᱵᱚᱭᱦᱟ ᱠᱚ, ᱦᱚᱸᱜᱼᱚᱭ ᱚᱠᱟ ᱫᱚ ᱟᱹᱫᱤᱢ ᱡᱩᱢᱤᱫ ᱨᱮ ᱢᱮᱱ ᱦᱚᱪᱚ ᱟᱠᱟᱫ, ᱥᱚᱦᱨᱟᱭ ᱵᱚᱸᱜᱟ ᱫᱚ ᱥᱚᱦᱨᱟᱭ ᱨᱮᱜᱮ ᱠᱚ ᱥᱚᱦᱨᱟᱭᱚᱜᱼᱟ᱾ ᱮᱱᱠᱷᱟᱱ ᱟᱵᱚ ᱥᱟᱱᱛᱟᱞ ᱢᱟ ᱟᱵᱚ ᱛᱮᱦᱮᱧ ᱦᱟᱹᱵᱤᱡ ᱥᱚᱦᱨᱟᱭ ᱨᱮᱱᱟᱜ ᱪᱮᱫ ᱤᱭᱟᱹ ᱦᱚᱸ ᱵᱟᱹᱱᱩᱜ ᱛᱟᱵᱚᱱᱟ᱾ ᱩᱱᱟᱹᱜ ᱫᱤᱱ ᱵᱚᱱ ᱦᱩᱭᱮᱱ ᱨᱮᱦᱚᱸ, ᱚᱱᱟ ᱦᱩᱞ ᱢᱟ ᱟᱭᱢᱟ ᱫᱤᱱ ᱨᱮ ᱦᱩᱭ ᱞᱮᱱᱟ, ᱮᱱᱠᱷᱟᱱ ᱱᱤᱛᱚᱜ ᱫᱚ ᱢᱟᱱᱮ ᱢᱤᱫ ᱫᱷᱚᱢ ᱛᱮ ᱥᱚᱦᱨᱟᱭᱚᱜ ᱞᱟᱹᱠᱛᱤ ᱛᱟᱦᱮᱸ ᱠᱟᱱ ᱛᱟᱵᱚᱱᱟ᱾ ᱪᱮᱫᱟᱜ ᱟᱵᱚ ᱥᱟᱱᱛᱟᱞ ᱡᱟᱹᱛ ᱱᱤᱛ ᱦᱟᱹᱵᱤᱡ ᱢᱤᱫ ᱫᱷᱚᱢ ᱛᱮ ᱵᱟᱵᱚᱱ ᱥᱚᱦᱨᱟᱭᱚᱜ ᱠᱟᱱᱟ ᱥᱮ ᱟᱵᱚᱣᱟᱜ ᱯᱚᱨᱚᱵᱽ ᱥᱮᱣᱟ ᱵᱟᱵᱚᱱ ᱢᱟᱱᱟᱣ ᱮᱫᱟ? ᱪᱮᱫᱟᱜ ᱡᱮ ᱟᱵᱚ ᱥᱟᱱᱛᱟᱞ ᱢᱟ ᱟᱥᱟᱢ ᱨᱮᱫᱚ ᱠᱚ ᱥᱚᱦᱨᱟᱭᱚᱜᱼᱟ, ᱡᱟᱱᱩᱣᱟᱨᱤ ᱵᱷᱤᱛᱨᱤ ᱨᱮᱠᱚ ᱥᱚᱦᱨᱟᱭᱚᱜᱼᱟ, ᱟᱨ ᱡᱷᱟᱲᱠᱷᱚᱸᱰ ᱨᱮᱢᱟ ᱱᱚᱵᱷᱮᱢᱵᱚᱨ ᱠᱷᱚᱡ ᱠᱚ ᱮᱦᱚᱵᱚᱜᱼᱟ, ᱦᱟᱱᱛᱮ ᱯᱟᱨᱚᱢ ᱪᱟᱞᱟᱜᱼᱟ, ᱚᱱᱟ ᱡᱟᱱᱩᱣᱟᱨᱤ ᱯᱷᱮᱵᱽᱨᱩᱣᱟᱨᱤ ᱠᱚ ᱡᱚᱛᱚ ᱯᱟᱨᱚᱢ ᱪᱟᱞᱟᱜᱼᱟ, ᱦᱟᱱᱛᱮ ᱢᱟᱨᱪ ᱮᱯᱨᱤᱞ ᱦᱟᱹᱵᱤᱡ ᱠᱚ ᱥᱚᱦᱨᱟᱭ ᱪᱟᱞᱟᱜᱼᱟ᱾ ᱟᱫᱚ ᱱᱚᱝᱠᱟ ᱵᱚᱱ ᱥᱚᱦᱨᱟᱭ ᱞᱮᱱᱠᱷᱟᱱ ᱟᱵᱚᱣᱟᱜ ᱫᱚ ᱪᱮᱫ ᱦᱩᱭᱩᱜᱼᱟ? ᱟᱵᱚ ᱥᱟᱱᱛᱟᱞ ᱡᱟᱹᱛᱤ ᱢᱟ ᱚᱠᱟᱴᱟᱜ ᱫᱷᱮᱡ ᱦᱚᱸ ᱵᱟᱵᱚᱱ ᱥᱚᱦᱨᱟᱭᱚᱜ ᱠᱟᱱᱟ, ᱟᱵᱚᱣᱟᱜ ᱯᱚᱨᱚᱵᱽ ᱦᱚᱸ ᱢᱚᱡᱽ ᱛᱮᱦᱚᱸ ᱵᱟᱵᱚᱱ ᱢᱟᱱᱟᱣ ᱮᱫᱟ, ᱠᱷᱟᱹᱞᱤ ᱦᱟᱺᱰᱤ ᱨᱮᱜᱮ ᱵᱚᱱ ᱡᱚᱵᱮ ᱠᱚᱜ ᱠᱟᱱᱟ᱾ ᱚᱱᱟᱛᱮ ᱵᱚᱭᱦᱟ ᱠᱚ, ᱤᱧ ᱫᱩᱧ ᱢᱮᱱᱫᱟ, ᱟᱵᱚᱣᱟᱜ ᱢᱤᱫᱴᱮᱱ 22 ᱰᱤᱥᱮᱢᱵᱚᱨ ᱟᱹᱰᱤ ᱢᱟᱨᱟᱝ ᱨᱟᱹᱥᱠᱟᱹ ᱫᱤᱱ ᱠᱟᱱ ᱛᱟᱵᱚᱱᱟ᱾ ᱟᱵᱚ ᱫᱚ ᱩᱱ ᱨᱮᱜᱮ ᱵᱚᱱ ᱥᱚᱦᱨᱟᱭ ᱞᱮᱱᱠᱷᱟᱱ ᱟᱹᱰᱤ ᱵᱮᱥ ᱦᱩᱭ ᱠᱚᱜᱼᱟ᱾ ᱟᱵᱚᱣᱟᱜ ᱯᱚᱨᱚᱵᱽ ᱠᱚ ᱡᱩᱫᱤ ᱢᱤᱫ ᱫᱤᱱ ᱛᱮ ᱵᱟᱵᱚᱱ ᱢᱟᱱᱟᱣ ᱞᱮᱠᱷᱟᱱ, ᱦᱚᱸᱜᱼᱚ ᱱᱚᱝᱠᱟ ᱵᱷᱟᱛᱟᱨ ᱫᱚᱵᱚᱱ ᱵᱮᱱᱟᱜ ᱜᱮᱭᱟ᱾ ᱛᱚᱵᱮ ᱵᱚᱭᱦᱟ ᱠᱚ, ᱞᱟᱦᱟ ᱥᱮᱫ ᱧᱮᱞ ᱤᱫᱤ ᱛᱟᱵᱚᱱ ᱯᱮ ᱱᱚᱣᱟ ᱵᱷᱤᱰᱤᱭᱳ᱾ और जो रजनी मैडम पोस्ट की है कि ये रात को लड़का लोग नई लड़की लोग को खींच करके जबरदस्ती ले जाती है, ये बिल्कुल गलत है, क्योंकि दुमका के जितना भी रहने वाले वासियों हैं, वो लोग भी उपस्थित रहते हैं, साथ ही जितना भी बाहर के हैं आदिवासी लोग, वो भी उपस्थित। रहते हैं, वो भी मनाने के लिए आते हैं। तो सब लोग, छात्र छात्राएं के साथ ऐसा बिल्कुल नहीं हुआ है, हम लोग मनाते आ रहे हैं, इस बार भी आए थे। तो मैं चाहती हूँ कि जो रजनी मैडम बोली है, उसको यूनिवर्सिटी से बर्खास्त किया जाए। और मैं चाहती हूँ, अगर वो दोबारा, उसको वार्निंग देना चाहती हूँ, अगर वो दोबारा ऐसा करने का आवाज भी उठाएगी, कदम भी उठाएगी, तो उसे समाज से भी बहिष्कार किया जाएगा। ᱟᱨ ᱱᱩᱭ ᱠᱩᱲᱤ ᱦᱚᱲ ᱫᱚ ᱦᱟᱺᱰᱤ ᱧᱩ ᱠᱟᱜᱼᱟ ᱥᱮ ᱪᱮᱫ, ᱟᱹᱣᱲᱤ ᱜᱮ ᱵᱷᱚᱠᱨᱟᱜ ᱠᱟᱱ ᱫᱚ᱾ ᱦᱟᱺᱰᱤ ᱧᱩ ᱠᱟᱛᱮᱫ ᱜᱮ ᱨᱚᱲ ᱟᱠᱟᱫ ᱱᱚᱝᱠᱟ ᱫᱚ, ᱡᱮ ᱟᱭᱟᱜ ᱱᱤᱛ ᱦᱟᱹᱵᱤᱡ ᱟᱡ ᱢᱚᱡᱽ ᱛᱮ ᱨᱚᱲ ᱦᱚᱸ ᱵᱟᱭ ᱡᱩᱛᱩᱜ ᱠᱟᱱᱟ, ᱟᱨ ᱩᱱᱤ ᱨᱟᱡᱽᱱᱤ ᱢᱮᱰᱟᱢ ᱯᱨᱚᱯᱷᱮᱥᱟᱨ ᱩᱱᱤ ᱨᱩᱦᱮᱫ ᱮ ᱡᱷᱩᱠᱩᱠ ᱠᱟᱱᱟ᱾ ᱵᱚᱭᱦᱟ ᱠᱚ, ᱦᱚᱸᱜᱼᱚᱭ ᱚᱠᱚᱭ ᱫᱚ ᱩᱱᱤ ᱠᱩᱲᱤ ᱦᱚᱲ ᱥᱮ ᱫᱤᱫᱤ ᱞᱮᱠᱟᱱᱤᱡ, ᱚᱠᱟ ᱫᱚ ᱨᱟᱡᱽᱱᱤ ᱢᱮᱰᱟᱢᱮ ᱨᱩᱦᱮᱫ ᱮ ᱠᱟᱱᱟ, ᱪᱮᱫ ᱞᱮᱠᱟᱭ ᱪᱟᱲᱟᱵ ᱪᱟᱲᱟᱵᱚᱜ ᱠᱟᱱᱟ, ᱡᱮ ᱱᱤᱛᱚᱜ ᱠᱚ ᱱᱚᱣᱟ ᱚᱠᱟ ᱨᱟᱡᱽᱱᱤ ᱢᱮᱰᱟᱢ ᱱᱚᱣᱟ ᱟᱣᱟᱡᱽ ᱮ ᱨᱟᱠᱟᱵ ᱟᱠᱟᱫ, ᱱᱤᱛᱚᱜ ᱠᱚ ᱫᱟᱵᱟᱣ ᱫᱟᱲᱮᱭᱟᱜᱼᱟ᱾ ᱮᱱᱠᱷᱟᱱ ᱢᱤᱫ ᱫᱤᱱ ᱦᱤᱞᱳᱜ ᱫᱚ ᱱᱚᱣᱟ ᱫᱚ ᱥᱚᱱᱢᱟᱱ ᱛᱮᱦᱚᱸ ᱥᱚᱱᱢᱟᱱᱚᱜ ᱜᱮᱭᱟ ᱱᱚᱣᱟ ᱠᱚᱞᱮᱡᱽ ᱫᱚ᱾ ᱥᱚᱱᱢᱟᱱ ᱢᱟ ᱥᱚᱱᱢᱟᱱ ᱠᱟᱱ, ᱟᱨᱦᱚᱸ ᱱᱚᱣᱟ ᱠᱷᱚᱱ ᱟᱨᱦᱚᱸ ᱡᱟᱫᱟ ᱭᱟᱱᱮ ᱥᱚᱱᱢᱟᱱᱚᱜᱼᱟ᱾ ᱧᱮᱞᱟᱯᱮ ᱦᱟᱸᱜ ᱱᱚᱣᱟ ᱫᱚ᱾ ᱟᱯᱮ ᱫᱚᱯᱮ ᱢᱮᱱᱫᱟ ᱨᱟᱡᱽᱱᱤ ᱢᱮᱰᱟᱢ ᱵᱟᱹᱲᱤᱡ ᱜᱮᱭᱟ, ᱪᱤᱠᱟᱹᱱ ᱜᱮᱭᱟᱭ᱾ ᱧᱮᱞᱟᱯᱮ ᱦᱟᱸᱜ ᱱᱩᱜᱼᱩ ᱠᱩᱲᱤ ᱪᱮᱫ ᱞᱮᱠᱟᱭ ᱵᱚᱠᱨᱟᱜ ᱠᱟᱱᱟ, ᱚᱱᱟ ᱠᱚᱨᱮᱱᱟᱜ ᱫᱚ ᱡᱚᱛᱚᱭ ᱧᱟᱢᱟᱭ ᱦᱟᱸᱜ᱾ ᱛᱚᱵᱮ ᱵᱚᱭᱦᱟ ᱠᱚ, ᱢᱤᱫᱴᱮᱱ ᱟᱹᱰᱤ ᱨᱟᱹᱥᱠᱟᱹ ᱠᱷᱚᱵᱚᱨ, ᱟᱯᱮ ᱱᱚᱣᱟ ᱵᱷᱤᱰᱤᱭᱳ ᱡᱟᱦᱟᱸ ᱞᱮᱠᱟ ᱛᱮᱦᱚᱸ ᱧᱮᱞ ᱢᱩᱪᱟᱹᱫ᱾ ᱥᱟᱱᱛᱷᱟᱞᱤ ᱨᱟᱡᱽᱵᱷᱟᱥᱟ ᱵᱮᱱᱟᱣ ᱞᱟᱹᱜᱤᱫ ᱛᱮ ᱦᱤᱡᱩᱜ ᱠᱟᱱ ᱥᱟᱱᱟᱢ ᱫᱤᱥᱚᱢ ᱨᱮᱱ ᱜᱟᱛᱮ ᱜᱟᱯᱟᱛᱮ ᱠᱚ, ᱥᱟᱱᱟᱢ ᱫᱤᱥᱚᱢ ᱨᱮᱱ ᱦᱚᱲ ᱠᱚ ᱛᱟᱺᱜᱤ ᱛᱟᱲᱟᱜ ᱨᱮ ᱛᱟᱦᱮᱱ ᱛᱟᱵᱚᱱ ᱯᱮ, ᱥᱟᱯᱲᱟᱜ ᱛᱟᱵᱚᱱ ᱯᱮ᱾ ᱦᱤᱡᱩᱜ ᱠᱟᱱ 30 ᱮᱯᱨᱤᱞ ᱫᱚ ᱡᱷᱟᱲᱠᱷᱚᱸᱰ ᱨᱮᱱᱟᱜ ᱨᱟᱡᱽᱫᱷᱟᱱᱤ, ᱡᱟᱦᱟᱸ ᱫᱚ ᱨᱟᱸᱪᱤ ᱨᱟᱡᱽᱜᱟᱲ ᱛᱮ ᱞᱟᱠᱷᱚ ᱞᱟᱠᱷ ᱦᱚᱲ ᱪᱟᱞᱟᱣ ᱠᱟᱛᱮ ᱚᱸᱰᱮ ᱟᱵᱚ ᱵᱤᱫᱷᱟᱱ ᱥᱚᱵᱷᱟ ᱜᱩᱰᱩ ᱚᱜ ᱞᱮᱠᱟ ᱵᱚᱱ ᱚᱜ ᱮᱥᱮᱫ ᱪᱟᱵᱟᱭᱟ᱾ ᱵᱤᱫᱷᱟᱱ ᱥᱚᱵᱷᱟ ᱠᱷᱚᱡ ᱨᱟᱡᱽ ᱵᱷᱚᱵᱚᱱ ᱦᱟᱹᱵᱤᱡ ᱛᱮᱦᱮᱧ ᱯᱟᱱᱛᱮ ᱛᱮ ᱛᱤᱸᱜᱩ ᱛᱮ ᱫᱩᱲᱩᱵ ᱛᱮᱵᱚᱱ ᱯᱮᱨᱮᱡ ᱪᱟᱵᱟᱭᱟ᱾ ᱚᱱᱟ ᱞᱟᱹᱜᱤᱫ ᱛᱮ ᱜᱷᱳᱥᱚᱱᱟ ᱯᱚᱛᱨᱚ ᱟᱹᱫᱤᱵᱟᱹᱥᱤ ᱥᱮᱸᱜᱮᱞ ᱚᱵᱷᱤᱭᱟᱱ ᱯᱟᱦᱴᱟ ᱥᱮᱫ ᱠᱷᱚᱡ ᱦᱤᱡᱩᱜ ᱠᱟᱱ 30 ᱮᱯᱨᱤᱞ ᱫᱩᱸᱜᱩᱫ ᱫᱩᱸᱜᱩᱫ ᱨᱟᱸᱪᱤ ᱫᱮᱞᱟᱝ ᱵᱚᱱ ᱟᱨ ᱥᱟᱱᱛᱷᱟᱞᱤ ᱨᱟᱡᱽ ᱵᱷᱟᱥᱟ ᱵᱮᱱᱟᱣ ᱞᱟᱹᱜᱤᱫ ᱛᱮ ᱡᱷᱟᱲᱠᱷᱚᱸᱰ ᱥᱚᱨᱠᱟᱨ ᱱᱩᱭ ᱩᱞᱴᱟᱹ ᱠᱷᱟᱹᱯᱲᱤ ᱦᱮᱢᱚᱱᱛ ᱥᱚᱨᱮᱱ ᱛᱤᱦᱤᱧ ᱟᱭᱟᱝ ᱠᱷᱟᱹᱯᱲᱤ ᱠᱚ ᱥᱤᱫᱷᱟᱹ ᱚᱴᱚ ᱠᱟᱛᱟᱭ ᱞᱟᱹᱜᱤᱫ ᱛᱮ ᱛᱤᱦᱤᱧ ᱚᱸᱰᱮ ᱵᱚᱱ ᱮᱥᱮᱫ ᱩᱪᱩᱨᱟ, ᱮᱥᱮᱫ ᱯᱮᱨᱮᱡᱟ ᱜᱚᱴᱟ ᱨᱟᱸᱪᱤ, ᱟᱨ ᱥᱟᱱᱛᱷᱟᱞᱤ ᱨᱟᱡᱽ ᱵᱷᱟᱥᱟ ᱡᱷᱟᱲᱠᱷᱚᱸᱰ ᱫᱤᱥᱚᱢ ᱨᱮᱵᱚᱱ ᱠᱚᱭ ᱛᱩᱫ ᱡᱚᱝᱟᱱᱟ ᱥᱮᱵᱚᱱ ᱵᱮᱱᱟᱣ ᱡᱚᱝᱟᱱᱟ᱾ ᱦᱮᱸ ᱵᱚᱭᱦᱟ ᱠᱚ, ᱚᱠᱟ ᱫᱚ ᱱᱩᱭ ᱵᱟᱹᱨᱭᱟᱹᱲ ᱦᱮᱢᱵᱨᱚᱢ ᱫᱟᱫᱟ ᱚᱠᱟ ᱫᱚᱭ ᱢᱮᱱ ᱠᱮᱫᱟ, ᱫᱮᱞᱟ ᱡᱚᱛᱚ ᱯᱟᱸᱪ ᱨᱟᱡᱽ ᱨᱮᱱ ᱵᱚᱱ ᱪᱟᱞᱟᱜᱼᱟ ᱟᱨ ᱛᱚᱱ ᱢᱚᱱ ᱫᱷᱚᱱ ᱛᱮ ᱟᱵᱚᱣᱟᱜ ᱥᱟᱱᱛᱟᱞᱤ ᱨᱟᱡᱽ ᱵᱷᱟᱥᱟ ᱵᱚᱱ ᱠᱚᱭ ᱡᱚᱝᱟᱱᱟ, ᱟᱨ ᱡᱟᱛᱮ ᱟᱵᱚᱣᱟᱜ ᱱᱚᱠᱨᱤ ᱪᱟᱹᱠᱨᱤ ᱵᱮᱥ ᱦᱩᱭᱩᱜ ᱞᱟᱹᱜᱤᱫ, ᱡᱟᱛᱮ ᱫᱮᱞᱟ ᱵᱚᱱ ᱡᱚᱛᱚ ᱦᱚᱲ, ᱤᱧ ᱥᱮᱫ ᱠᱷᱚᱱ ᱦᱚᱸ ᱵᱚᱭᱦᱟ ᱠᱚ᱾ ᱟᱨ ᱚᱠᱟ ᱫᱚ ᱱᱩᱠᱩ ᱫᱩᱢᱠᱟ ᱡᱮᱞᱟ SP college ᱨᱮᱱ ᱱᱩᱠᱩ ᱠᱚ ᱜᱚᱲᱚ ᱟᱵᱚᱱᱟ ᱥᱮ ᱵᱟᱝ? ᱟᱥᱚᱜ ᱠᱟᱹᱱᱟᱹᱧ ᱱᱩᱠᱩ ᱦᱚᱸᱠᱚ ᱜᱚᱲᱚᱜᱼᱟ᱾ ᱛᱚᱵᱮ ᱵᱚᱭᱦᱟ ᱠᱚ, ᱤᱧ ᱢᱤᱫᱴᱮᱱ ᱱᱚᱣᱟ SP college ᱫᱩᱢᱠᱟ ᱨᱮᱱᱟᱜ ᱛᱮ ᱱᱚᱣᱟ ᱨᱮᱫᱚ ᱤᱧ ᱢᱤᱫᱴᱮᱱ ᱠᱟᱛᱷᱟ ᱨᱚᱲ ᱥᱟᱱᱟᱧ ᱠᱟᱱᱟ᱾ S ᱨᱮᱫᱚ ᱥᱟᱱᱛᱟᱞ, P ᱨᱮᱫᱚ ᱯᱟᱹᱨᱣᱟᱹ, ᱥᱟᱱᱛᱟᱞᱤ ᱯᱟᱹᱨᱣᱟᱹ ᱠᱚᱞᱮᱡᱽ᱾ ᱱᱚᱣᱟ ᱫᱚ ᱥᱟᱱᱛᱟᱞᱤ ᱯᱟᱹᱨᱣᱟᱹ ᱠᱚᱞᱮᱡᱽ ᱠᱟᱱᱟ ᱫᱩᱢᱠᱟ ᱨᱮᱱᱟᱜ ᱫᱚ᱾ ᱚᱱᱟ ᱤᱭᱟᱹᱛᱮ ᱱᱚᱝᱠᱟᱱᱟᱜ ᱜᱷᱚᱴᱚᱱᱟ ᱫᱚ ᱜᱷᱚᱴᱟᱜ ᱠᱟᱱᱟ᱾ ᱟᱨ ᱱᱚᱝᱠᱟᱱᱟᱜ ᱜᱷᱚᱴᱚᱱᱟ ᱜᱮ ᱟᱠᱚ ᱫᱚᱠᱚ ᱠᱩᱥᱤᱭᱟᱜ ᱠᱟᱱᱟ᱾ ᱟᱨ ᱱᱚᱝᱠᱟᱱᱟᱜ ᱜᱷᱚᱴᱚᱱᱟ ᱜᱷᱚᱴᱟᱜ ᱞᱟᱹᱜᱤᱫ ᱱᱚᱣᱟ ᱠᱚᱫᱚ ᱟᱨᱦᱚᱸ ᱠᱚ ᱫᱟᱵᱟᱣ᱾ ᱛᱚᱵᱮ ᱵᱚᱭᱦᱟ ᱠᱚ, ᱱᱚᱣᱟ ᱵᱷᱤᱰᱤᱭᱳ ᱨᱮ ᱪᱮᱫ ᱞᱮᱠᱟ ᱯᱮ ᱟᱹᱭᱠᱟᱹᱣ ᱠᱮᱫᱟ, ᱠᱚᱢᱮᱱᱴ ᱯᱮ ᱞᱟᱹᱭᱟᱹᱧᱟ᱾ ᱵᱟᱹᱲᱤᱡ ᱥᱮ ᱢᱚᱡᱽ, ᱮᱜᱮᱨ ᱦᱚᱸᱯᱮ ᱮᱜᱮᱨ ᱫᱟᱲᱮᱭᱟᱹᱧᱟ᱾ ᱛᱚᱵᱮ ᱵᱚᱭᱦᱟ ᱠᱚ, ᱞᱟᱭᱤᱠ ᱥᱟᱵᱥᱠᱨᱟᱭᱤᱵ ᱫᱚ ᱮᱠᱫᱚᱢ ᱟᱞᱚᱯᱮ ᱦᱤᱲᱤᱧ ᱛᱟᱵᱚᱱᱟ᱾ ᱢᱟ ᱛᱚᱵᱮ ᱡᱚᱦᱟᱨ᱾